ᱚᱱᱮ ᱛᱚ ᱟᱵᱚ ᱵᱟᱠᱚ ᱥᱮᱱ ᱦᱚᱪᱚ ᱟᱵᱚ ᱠᱟᱱ ᱥᱮᱱ ᱜᱮ, ᱛᱚ ᱵᱚᱸᱜᱟ ᱟᱵᱚᱱ ᱪᱤᱠᱟᱹᱛᱮ ᱵᱚᱸᱜᱟ ᱟᱵᱚᱱ? ᱟᱪᱪᱷᱟ, ᱪᱚᱴ ᱨᱮ ᱵᱟᱠᱚ ᱥᱮᱱ ᱦᱚᱪᱚ ᱟᱵᱚᱱ ᱠᱟᱱᱟ᱾ ᱟᱵᱚ ᱡᱟᱦᱟᱸ ᱨᱮᱵᱚ ᱵᱚᱸᱜᱟᱭ ᱛᱟᱦᱮᱸᱫ ᱢᱟᱲᱟᱝ᱾ ᱦᱮᱸ᱾ ᱢᱮᱱᱟ ᱠᱚ ᱟᱞᱮᱭᱟᱜ ᱠᱟᱱᱟ᱾ ᱟᱞᱮᱭᱟᱜ ᱠᱟᱱᱟ᱾ ᱟᱪᱪᱷᱟ᱾ ᱟᱨ ᱩᱱᱠᱩ ᱢᱟ ᱱᱚᱣᱟ ᱠᱚ ᱢᱮᱱᱟ ᱠᱤ ᱟᱞᱮ ᱫᱚ ᱢᱟᱭᱟᱝ ᱠᱚ ᱵᱟᱝ ᱪᱟᱹᱦᱤ᱾ ᱵᱟᱝ ᱪᱟᱹᱦᱤ᱾ ᱦᱚᱸ, ᱦᱟᱺᱰᱤ ᱯᱟᱹᱣᱨᱟᱹ ᱧᱩ ᱠᱟᱛᱮ ᱵᱟᱝ ᱪᱟᱹᱦᱤ᱾ ᱟᱪᱪᱷᱟ᱾ ᱛᱚ ᱥᱤᱢ ᱢᱮᱨᱚᱢ ᱚᱸᱰᱮ ᱠᱚ ᱵᱚᱸᱜᱟᱜ ᱠᱟᱱᱟ, ᱢᱮᱱᱠᱷᱟᱱ ᱩᱱᱠᱩ ᱢᱟᱭᱟᱝ ᱢᱟ ᱵᱟᱭ ᱪᱟᱹᱦᱤ, ᱛᱚ ᱪᱟᱞᱟᱣ ᱠᱚ ᱪᱟᱞᱟᱣ ᱦᱚᱪᱚᱣᱟᱜ ᱠᱟᱱᱟ᱾ ᱛᱚ ᱯᱷᱤᱨ ᱵᱚᱸᱜᱟ ᱟᱵᱚᱱ ᱪᱤᱠᱟᱹᱛᱮ ᱥᱮ ᱵᱟᱦᱟ ᱯᱚᱨᱚᱵᱽ? ᱟᱵᱚᱣᱟᱜ, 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 ᱟᱵᱚᱣᱟᱜ᱾ ᱯᱟᱹᱦᱤᱞ ᱠᱷᱚᱱ ᱜᱮ ᱟᱹᱫᱤᱵᱟᱹᱥᱤᱭᱟᱜ ᱫᱷᱚᱨᱚᱢ ᱡᱟᱭᱜᱟ ᱢᱮᱱᱫᱚ ᱢᱟᱹᱡᱷᱤ ᱛᱷᱟᱱ, ᱡᱟᱦᱮᱨ ᱛᱷᱟᱱ, ᱡᱟᱦᱟᱸ ᱨᱮ ᱥᱩᱞᱩᱠ ᱱᱤᱨᱟᱹᱭ ᱨᱮ ᱛᱟᱦᱮᱱ ᱞᱟᱹᱜᱤᱫ ᱠᱚ ᱱᱮᱦᱚᱨ ᱵᱤᱱᱛᱤᱭᱟ᱾ ᱞᱩᱜᱩ ᱵᱩᱨᱩ ᱫᱷᱚᱨᱚᱢ ᱜᱟᱲ ᱦᱩᱭᱮᱱ ᱟᱨ ᱵᱟᱝ ᱨᱟᱡᱽᱨᱟᱯᱯᱟ ᱫᱷᱚᱨᱚᱢ ᱜᱟᱲ ᱦᱩᱭᱮᱱ, ᱫᱤᱱ ᱫᱤᱱ ᱛᱮ ᱟᱠᱚᱣᱟᱜ ᱯᱩᱡᱟᱹ ᱴᱷᱟᱶ ᱪᱷᱟᱹᱛᱤᱠ ᱠᱚᱴᱷᱮᱱ ᱠᱚ ᱥᱤᱵᱚᱲ ᱦᱚᱪᱚᱜ ᱠᱟᱱᱟ᱾ ᱚᱱᱠᱟᱜᱮ ᱢᱤᱫ ᱜᱷᱚᱴᱚᱱ ᱧᱮᱞ ᱧᱟᱢᱚᱜ ᱠᱟᱱᱟ ᱥᱟᱱᱛᱟᱞ ᱯᱟᱨᱜᱟᱱᱟ ᱜᱤᱨᱤᱰᱤ ᱨᱮᱱᱟᱜ ᱢᱟᱨᱟᱝ ᱵᱩᱨᱩ ᱨᱮ, ᱡᱟᱦᱟᱸ ᱫᱚ ᱯᱟᱨᱟᱥᱱᱟᱛᱷ ᱯᱟᱦᱟᱲ ᱦᱚᱸᱠᱚ ᱢᱮᱛᱟᱜ ᱠᱟᱱᱟ᱾ ᱫᱮᱞᱟ ᱵᱚᱱ ᱧᱮᱞᱟ ᱚᱱᱟ ᱨᱮᱱᱟᱜ ᱨᱮᱛᱮᱫ ᱛᱮ᱾ ᱢᱟᱨᱟᱝ ᱵᱩᱨᱩ ᱵᱚᱱ ᱥᱮᱴᱮᱨ ᱟᱠᱟᱱ, ᱛᱚ ᱱᱚᱰᱮᱱᱟᱜ ᱵᱟᱨᱮᱛᱮ ᱠᱤᱪᱷᱩ ᱟᱵᱮᱱ ᱫᱤᱥᱚᱢ ᱦᱚᱲ ᱞᱟᱹᱭ ᱥᱚᱫᱚᱨ ᱟᱞᱮ ᱵᱮᱱ᱾ ᱢᱟᱱᱮ ᱟᱵᱚᱣᱟᱜ ᱱᱚᱣᱟ ᱫᱚ ᱛᱤᱱᱟᱹᱜ ᱢᱟᱱᱮ ᱟᱹᱫᱤᱠᱟᱞ ᱠᱷᱚᱱ ᱢᱮᱱᱟᱜᱼᱟ, ᱪᱮᱫ ᱠᱚ ᱠᱟᱱ ᱛᱟᱵᱚᱱᱟ ᱱᱚᱣᱟ ᱵᱟᱨᱮᱛᱮ? ᱵᱟᱝ ᱛᱚ ᱟᱹᱫᱤᱠᱟᱞ ᱠᱷᱚᱱ ᱜᱮ ᱢᱮᱱᱟᱜᱼᱟ, ᱟᱹᱫᱤᱠᱟᱞ ᱠᱷᱚᱱ ᱜᱮ ᱟᱹᱰᱤ ᱡᱩᱜᱽ ᱠᱷᱚᱱ ᱢᱮᱱᱟᱜᱼᱟ᱾ ᱢᱟᱱᱮ ᱜᱚᱲᱚᱢ ᱵᱟᱵᱟ ᱯᱟᱹᱲᱤᱭᱟᱹ ᱩᱱᱤ ᱦᱚᱸ ᱛᱤᱱᱟᱹᱜ ᱯᱟᱹᱦᱤᱞᱮ ᱪᱚ ᱠᱷᱚᱡ ᱪᱚ ᱮᱱᱛᱮ ᱛᱟᱦᱮᱸ ᱪᱟᱞᱟᱣ ᱵᱟᱱᱟᱣ ᱟᱹᱜᱩᱭᱮᱫ ᱠᱟᱱ ᱥᱮ? ᱪᱟᱞᱟᱣ ᱵᱟᱱᱟᱣ ᱟᱹᱜᱩ ᱠᱟᱱ, ᱚᱱᱟ ᱫᱚ ᱵᱟᱝ ᱞᱟᱹᱭ ᱫᱟᱲᱮᱭᱟᱜᱼᱟ, ᱞᱮᱠᱤᱱ ᱜᱚᱲᱚᱢ ᱵᱟᱵᱟ ᱯᱟᱹᱲᱤᱭᱟᱹ ᱠᱷᱚᱡ ᱭᱟ ᱵᱟᱵᱟ ᱭᱟ ᱤᱧ ᱱᱤᱛ ᱢᱤᱱᱟᱹᱧᱟ, ᱯᱮ ᱯᱤᱲᱦᱤ ᱢᱟᱱᱮ ᱫᱚ ᱵᱤᱛᱟᱹᱣ ᱮᱱᱟ᱾ ᱟᱨ ᱦᱟᱱᱛᱮ ᱫᱚ ᱛᱤᱱᱟᱹᱜ ᱪᱚ ᱛᱟᱦᱮᱸ ᱠᱟᱱ, ᱚᱱᱟ ᱫᱚ ᱵᱟᱝ ᱛᱤᱧ ᱢᱮᱱ ᱫᱟᱲᱮᱭᱟᱜᱼᱟ᱾ ᱤᱱᱟᱹᱜ ᱜᱤᱧ ᱞᱟᱹᱭ ᱟᱪᱪᱷᱟ, ᱱᱚᱰᱮ ᱫᱚ ᱪᱮᱫ ᱠᱚ ᱢᱟᱱᱮ ᱮᱴᱠᱮᱴᱚᱬᱮ ᱠᱚ ᱥᱤᱨᱡᱟᱹᱣᱮᱫᱼᱟ? ᱚᱠᱚᱭ ᱠᱚ? ᱪᱮᱫᱟᱜ, ᱪᱮᱫ ᱠᱚ ᱱᱚᱰᱮ ᱫᱚ, ᱪᱮᱫᱟᱜ ᱱᱚᱰᱮ ᱫᱚ ᱵᱟᱝ, ᱦᱟᱸᱰᱮ ᱪᱮᱛᱟᱱ ᱨᱮ ᱡᱚ ᱢᱮᱱᱟᱜ ᱠᱟᱜᱼᱟ ᱢᱚᱱᱫᱤᱨ ᱥᱮ᱾ ᱟᱪᱪᱷᱟ, ᱢᱚᱱᱫᱤᱨ, ᱦᱳᱭ᱾ ᱛᱚ ᱚᱱᱟ ᱡᱟᱭᱜᱟ ᱨᱮ ᱟᱨᱚ 8 ᱫᱤᱱ ᱡᱚ ᱯᱟᱦᱞᱮ ᱨᱮ, ᱦᱮᱸ, 8-15 ᱫᱤᱱ ᱞᱟᱦᱟ ᱨᱮ ᱡᱚ ᱟᱵᱚᱨᱮᱱ ᱡᱩᱣᱟᱹᱱ ᱠᱚᱲᱟ ᱡᱩᱣᱟᱹᱱ ᱠᱩᱲᱤ ᱠᱚ ᱪᱟᱞᱟᱣ ᱞᱮᱱ ᱛᱟᱵᱚᱱᱟ᱾ ᱦᱮᱸ, ᱦᱮᱸ᱾ ᱱᱚᱝᱠᱟ ᱜᱮ ᱪᱚᱴ ᱛᱮ᱾ ᱟᱪᱪᱷᱟ᱾ ᱮᱱᱛᱮ ᱵᱩᱨᱩ ᱧᱮᱞ ᱠᱷᱟᱹᱛᱤᱨ ᱛᱮ᱾ ᱦᱮᱸ, ᱦᱮᱸ᱾ ᱛᱚ ᱚᱸᱰᱮ ᱵᱟᱠᱚ ᱵᱚᱞᱚ ᱦᱚᱪᱚᱣᱟᱜ ᱠᱚᱣᱟ, ᱩᱱᱠᱩ ᱡᱮ MP ᱨᱮᱱ ᱠᱚ ᱛᱟᱦᱮᱸ ᱞᱮᱱᱟ ᱠᱚ, ᱢᱚᱴᱟᱢᱩᱴᱤ ᱯᱟᱸᱪ ᱪᱷᱚᱴᱤ ᱢᱚᱴᱟᱢᱩᱴᱤ ᱠᱚᱲᱟ ᱠᱩᱲᱤ ᱛᱟᱦᱮᱸ ᱞᱮᱱᱟ ᱠᱚ᱾ ᱟᱪᱪᱷᱟ᱾ ᱛᱚ ᱚᱸᱰᱮ ᱟᱵᱚᱨᱮᱱ ᱠᱚ ᱛᱤᱸᱜᱩ ᱨᱩᱣᱟᱹᱲ ᱠᱮᱫ ᱠᱚᱣᱟ᱾ ᱵᱚᱞᱮ ᱟᱞᱚᱯᱮ ᱵᱚᱞᱚᱜ, ᱟᱞᱮᱭᱟᱜ ᱠᱟᱱᱟ᱾ ᱦᱮᱸ, ᱦᱮᱸ᱾ ᱛᱚ ᱚᱸᱰᱮ ᱛᱷᱚᱲᱟ ᱵᱤᱵᱟᱫ ᱠᱷᱟᱲᱟ ᱵᱟᱲᱟᱭᱮᱱᱟ᱾ ᱦᱮᱸ, ᱦᱮᱸ᱾ ᱟᱨ ᱵᱚᱞᱮ, ᱦᱮᱸ, ᱠᱟᱨᱤᱵᱟᱱ 10-15 ᱢᱤᱱᱤᱴ ᱠᱮ ᱵᱟᱫ ᱠᱷᱟᱱ ᱫᱚ ᱵᱚᱞᱮ ᱚᱸᱰᱮ ᱵᱚᱞᱮ ᱱᱤᱝᱠᱟᱹ ᱦᱩᱭ ᱠᱚᱜᱼᱟ, ᱵᱚᱞᱮ ᱱᱚᱵᱚᱛ ᱦᱩᱭ ᱞᱮᱱᱟ᱾ ᱩᱱᱠᱩ ᱡᱮᱱ ᱫᱚ ᱚᱸᱰᱮ ᱜᱮ ᱵᱚᱞᱮ ᱨᱚᱜ ᱪᱟᱵᱟ ᱠᱚ, ᱦᱟᱱᱛᱮ ᱪᱟᱵᱟ ᱠᱚ ᱵᱚᱞᱮ ᱵᱟᱫ ᱛᱟᱦᱮᱸ ᱞᱮᱱᱟ᱾ ᱵᱚᱞᱮ ᱡᱟᱵ ᱯᱩᱨᱠᱷᱩ ᱡᱟᱵ ᱠᱤ ᱚᱸᱰᱮ ᱞᱮ ᱪᱟᱞᱟᱜ ᱠᱟᱱᱟ, ᱦᱤᱡᱩᱜ ᱠᱟᱱᱟᱞᱮ᱾ ᱦᱳᱭ, ᱦᱳᱭ᱾ ᱟᱨ ᱛᱮᱦᱮᱧ ᱫᱚ ᱟᱯᱮ ᱪᱤᱠᱟᱹ ᱯᱮ ᱢᱮᱱ ᱫᱟᱯᱮ ᱢᱮᱱᱛᱮ ᱵᱚᱞᱮ ᱟᱞᱮᱭᱟᱜ ᱵᱟᱯᱮ ᱥᱮᱱ ᱫᱟᱲᱮᱭᱟᱜᱼᱟ᱾ ᱦᱳᱭ, ᱦᱳᱭ᱾ ᱟᱞᱮᱭᱟᱜ ᱠᱟᱱᱟ ᱚᱸᱰᱮ ᱫᱚ ᱵᱟᱨ ᱵᱟᱨ ᱪᱤᱡᱽ ᱢᱮᱱᱟᱜ ᱛᱟᱵᱚᱱᱟ, ᱟᱸᱡᱚᱢ ᱯᱮ᱾ ᱚᱸᱰᱮ ᱢᱤᱫ ᱧᱮᱞᱚᱜ ᱠᱟᱱᱟ ᱥᱮ? ᱪᱮᱛᱟᱱ ᱨᱮ ᱟᱞᱟᱜᱽ ᱢᱮᱱᱟᱜᱼᱟ, ᱞᱟᱛᱟᱨ ᱨᱮ ᱟᱞᱟᱜᱽ ᱢᱮᱱᱟᱜᱼᱟ᱾ ᱟᱪᱪᱷᱟ᱾ ᱚᱸᱰᱮ ᱵᱟᱨᱭᱟ ᱢᱮᱱᱟᱜᱼᱟ᱾ ᱞᱟᱛᱟᱨ ᱨᱮᱭᱟᱜ ᱫᱚ ᱟᱵᱚ ᱚᱱᱟ, ᱚᱸᱰᱮ ᱜᱮ ᱟᱵᱚᱨᱮᱱ ᱫᱚ ᱢᱚᱴᱟᱢᱩᱴᱤ ᱜᱚᱲᱚᱢ ᱵᱟ ᱠᱚᱫᱚ ᱚᱸᱰᱮ ᱜᱮᱠᱚ ᱵᱚᱸᱜᱟ ᱵᱩᱨᱩᱭᱮᱫ ᱥᱮ ᱞᱟᱛᱟᱨ ᱨᱮᱜᱮ᱾ ᱪᱮᱛᱟᱱ ᱧᱮᱞᱚᱜ ᱠᱷᱟᱡ ᱫᱚ ᱟᱠᱚᱣᱟᱜ ᱡᱮᱱ, ᱟᱠᱚᱣᱟᱜ ᱤᱭᱟᱹ ᱛᱮᱠᱚ ᱵᱮᱱᱟᱣ ᱟᱠᱟᱫ, ᱯᱚᱭᱥᱟ ᱛᱮᱠᱚ ᱵᱮᱱᱟᱣ ᱟᱠᱟᱫ᱾ ᱟᱪᱪᱷᱟ᱾ ᱪᱚᱴ ᱨᱮ ᱚᱱᱟ ᱧᱮᱞᱚᱜ ᱠᱷᱟᱡ ᱫᱚ ᱦᱳᱭ, ᱧᱮᱞᱚᱜ, ᱢᱚᱱᱫᱤᱨ ᱧᱮᱞᱚᱜ ᱫᱚ ᱪᱚᱴ ᱨᱮ᱾ ᱧᱮᱞᱚᱜ ᱠᱷᱟᱡ ᱫᱚ᱾ ᱮᱱᱠᱷᱟᱱ ᱟᱵᱚ ᱫᱚ ᱚᱠᱟ ᱥᱮᱫᱟᱭ ᱠᱷᱚᱱ ᱱᱚᱰᱮ ᱜᱮ ᱵᱚᱸᱜᱟ ᱵᱩᱨᱩ ᱴᱷᱟᱶ ᱛᱷᱟᱱ ᱫᱚ ᱠᱟᱱᱟ, ᱱᱚᱣᱟ ᱱᱚᱰᱮ ᱜᱮ ᱛᱟᱵᱚ ᱪᱮ ᱚᱠᱟᱨᱮ? ᱱᱚᱣᱟ ᱡᱟᱭᱜᱟ ᱨᱮᱜᱮ? ᱱᱚᱰᱮ ᱜᱮ, ᱟᱨ ᱱᱚᱰᱮ ᱵᱩᱨᱩ ᱜᱮ᱾ ᱨᱮ, ᱪᱚᱴ ᱵᱩᱨᱩ᱾ ᱪᱚᱴ ᱵᱩᱨᱩ ᱨᱮ᱾ ᱢᱟᱹᱡᱷᱤ ᱛᱷᱟᱱ ᱦᱩᱭᱮᱱ ᱛᱟᱵᱚᱱᱟ᱾ ᱟᱵᱚ ᱫᱚ ᱪᱚᱴ ᱨᱮ ᱚᱱᱟ ᱤᱭᱟᱹ ᱡᱩᱜᱽ ᱡᱟᱦᱮᱨ ᱛᱷᱟᱱ᱾ ᱡᱩᱜᱽ ᱡᱟᱦᱮᱨ ᱛᱷᱟᱱ ᱪᱚᱴ ᱨᱮ ᱢᱮᱱᱟᱜᱼᱟ᱾ ᱪᱚᱴ ᱨᱮ ᱢᱮᱱᱟᱜᱼᱟ᱾ ᱟᱪᱪᱷᱟ, 8 ᱠᱤᱞᱳᱢᱤᱴᱟᱨ᱾ ᱪᱚᱴ ᱨᱮ᱾ ᱟᱫᱚ ᱚᱱᱟ ᱱᱤᱛᱚᱜ ᱠᱤᱞᱳᱢᱤᱴᱟᱨ ᱜᱮ ᱥᱟᱵ ᱦᱮᱸ, 9 ᱠᱤᱞᱳᱢᱤᱴᱟᱨ᱾ ᱟᱫᱚ ᱱᱤᱛᱚᱜ ᱚᱸᱰᱮ ᱪᱮᱫ ᱞᱮᱠᱟ ᱠᱚ ᱰᱤᱥᱴᱟᱵ ᱮᱜᱼᱟ ᱮᱴᱟᱜ ᱠᱚ ᱪᱮ ᱵᱟᱝ ᱜᱮ? ᱵᱚᱸᱜᱟ ᱦᱚᱪᱚ ᱟᱵᱚᱱ ᱠᱟᱱᱟ ᱠᱚ ᱥᱮ ᱵᱟᱝ ᱜᱮ ᱚᱸᱰᱮ? ᱪᱮᱛᱟᱱ ᱨᱮ ᱦᱟᱸᱜ, ᱦᱳᱭ, ᱚᱠᱟᱨᱮ? ᱚᱸᱰᱮ? ᱟᱫᱚ ᱚᱱᱮ ᱛᱚ ᱟᱵᱚ ᱵᱟᱠᱚ ᱥᱮᱱ ᱦᱚᱪᱚ ᱟᱵᱚ ᱠᱟᱱ ᱥᱮᱱ ᱜᱮ᱾ ᱛᱚ ᱵᱚᱸᱜᱟ ᱟᱵᱚᱱ ᱪᱤᱠᱟᱹ? ᱪᱤᱠᱟᱹᱛᱮ ᱵᱚᱸᱜᱟ ᱟᱵᱚᱱ? ᱟᱪᱪᱷᱟ, ᱪᱚᱴ ᱨᱮ ᱵᱟᱠᱚ ᱥᱮᱱ ᱦᱚᱪᱚ ᱟᱵᱚᱱ ᱠᱟᱱᱟ, ᱟᱵᱚ ᱡᱟᱦᱟᱸ ᱨᱮᱵᱚ ᱵᱚᱸᱜᱟᱭ ᱛᱟᱦᱮᱸᱫ ᱢᱟᱲᱟᱝ᱾ ᱦᱮᱸ, ᱦᱮᱸ᱾ ᱢᱮᱱᱟ ᱠᱚ ᱟᱞᱮᱭᱟᱜ ᱠᱟᱱᱟ᱾ ᱟᱞᱮᱭᱟᱜ ᱠᱟᱱᱟ᱾ ᱟᱪᱪᱷᱟ᱾ ᱟᱨ ᱩᱱᱠᱩ ᱢᱟ ᱱᱚᱣᱟ ᱠᱚ ᱢᱮᱱᱟ ᱠᱤ ᱟᱞᱮ ᱫᱚ ᱢᱟᱭᱟᱝ ᱠᱚ ᱵᱟᱝ ᱪᱟᱹᱦᱤ᱾ ᱵᱟᱝ ᱪᱟᱹᱦᱤ᱾ ᱦᱚᱸ, ᱦᱟᱺᱰᱤ ᱯᱟᱹᱣᱨᱟᱹ ᱧᱩ ᱠᱟᱛᱮ ᱵᱟᱝ ᱪᱟᱹᱦᱤ᱾ ᱟᱪᱪᱷᱟ᱾ ᱛᱚ ᱥᱤᱢ ᱢᱮᱨᱚᱢ ᱚᱸᱰᱮ ᱠᱚ ᱵᱚᱸᱜᱟᱜ ᱠᱟᱱᱟ, ᱢᱮᱱᱠᱷᱟᱱ ᱩᱱᱠᱩ ᱢᱟᱭᱟᱢ ᱢᱟ ᱵᱟᱭ ᱪᱟᱹᱦᱤ, ᱛᱚ ᱪᱟᱞᱟᱣ ᱠᱚ ᱪᱟᱞᱟᱣ ᱦᱚᱪᱚᱣᱟᱜ ᱠᱟᱱᱟ᱾ ᱛᱚ ᱯᱷᱤᱨ ᱵᱚᱸᱜᱟ ᱟᱵᱚᱱ ᱪᱤᱠᱟᱹᱛᱮ ᱵᱟᱦᱟ ᱯᱚᱨᱚᱵᱽ ᱪᱤᱠᱟᱹᱛᱮ ᱟᱵᱚ ᱫᱤᱥᱚᱢ ᱨᱮ ᱪᱤᱠᱟᱹᱛᱮ ᱢᱚᱴᱟᱢᱩᱴᱤ ᱟᱵᱚ ᱱᱚᱣᱟ ᱡᱟᱦᱮᱨ ᱛᱷᱟᱱ ᱪᱮᱛᱟᱱ ᱪᱤᱠᱟᱹᱛᱮ ᱟᱵᱚ ᱵᱚᱱ ᱢᱚᱴᱟᱢᱩᱴᱤ ᱵᱚᱱ ᱥᱚᱯᱷᱚᱞ ᱦᱩᱭᱩᱜ ᱛᱟᱵᱚᱱᱟ? ᱦᱳᱭ, ᱥᱤᱢ ᱢᱮᱨᱚᱢ ᱡᱩᱫᱤ ᱵᱟᱵᱚ ᱵᱚᱸᱜᱟ ᱠᱚ ᱠᱷᱟᱱ᱾ ᱦᱳᱭ, ᱦᱳᱭ, ᱚᱱᱟ ᱢᱟ ᱠᱟᱛᱷᱟ ᱜᱮ᱾ ᱟᱨ ᱮᱱᱠᱷᱟᱱ ᱪᱤᱠᱟᱹᱛᱮ ᱟᱵᱚᱣᱟᱜ ᱱᱚᱣᱟ ᱫᱚ ᱟᱵᱚᱣᱟᱜ ᱵᱚᱞᱮ ᱫᱟᱲᱮ ᱦᱩᱭᱩᱜᱼᱟ ᱥᱮ ᱟᱵᱚᱣᱟᱜ ᱵᱮᱥ ᱛᱟᱦᱮᱱ? ᱜᱚᱢᱠᱮ, ᱟᱵᱮᱱ ᱫᱚ ᱱᱚᱰᱮ ᱨᱮᱱ ᱠᱮᱱᱫᱨᱚ ᱥᱚᱨᱠᱟᱨ ᱟᱨ ᱨᱟᱡᱽᱡᱚ ᱥᱚᱨᱠᱟᱨ ᱨᱮᱱᱟᱝ ᱨᱤᱯᱳᱨᱴ ᱞᱮᱠᱟᱛᱮ ᱚᱱᱟ ᱵᱩᱨᱩ ᱨᱮ ᱢᱟᱥ ᱢᱟᱫᱤᱨᱟ ᱢᱮᱱᱫᱚ ᱢᱟᱭᱟᱢ ᱵᱟᱝ ᱠᱚ ᱡᱚᱨᱚᱭᱟ ᱢᱮᱱᱛᱮ ᱚᱱᱟ ᱢᱟᱨᱟᱝ ᱵᱩᱨᱩ ᱨᱮ ᱡᱮᱱ ᱫᱷᱚᱨᱚᱢ ᱨᱮᱱᱟᱜ ᱦᱚᱲ ᱠᱚ ᱟᱹᱨᱡᱤ ᱠᱚ ᱮᱢᱟᱜ ᱠᱚ ᱛᱟᱦᱮᱱᱟ᱾ ᱟᱹᱫᱤᱵᱟᱹᱥᱤ ᱥᱟᱱᱛᱟᱞ ᱠᱚᱣᱟᱜ ᱵᱤᱱᱛᱤ ᱵᱟᱠᱷᱮᱬ ᱞᱮᱠᱟᱛᱮ ᱢᱟᱨᱟᱝ ᱵᱩᱨᱩ ᱜᱮ ᱡᱚᱛᱚ ᱠᱚᱭᱤᱡ ᱢᱟᱨᱟᱝ ᱵᱚᱸᱜᱟ ᱫᱚ, ᱢᱟᱨᱟᱝ ᱵᱩᱨᱩ ᱜᱮ ᱡᱚᱛᱚ ᱠᱷᱚᱱ ᱢᱟᱨᱟᱝ ᱯᱩᱡᱟᱹ ᱴᱷᱟᱶ ᱫᱚ᱾ ᱱᱚᱣᱟ ᱫᱚ ᱯᱩᱛᱷᱤ ᱟᱨ ᱵᱤᱱᱛᱤ ᱵᱟᱠᱷᱮᱬ ᱠᱚᱨᱮ ᱠᱷᱚᱱ ᱵᱟᱰᱟᱭ ᱟᱠᱟᱱᱟ᱾ ᱱᱤᱛ ᱚᱱᱟ ᱢᱟᱨᱟᱝ ᱵᱩᱨᱩ ᱡᱮᱱ ᱠᱚ ᱜᱚᱵᱚᱞ ᱨᱮ ᱢᱮᱱᱟᱜᱼᱟ᱾ ᱚᱱᱟ ᱵᱤᱨᱩᱫᱽ ᱨᱮ ᱛᱮᱦᱮᱧ 10 ᱡᱟᱱᱩᱣᱟᱨᱤ 2023 ᱨᱮ ᱢᱟᱨᱟᱝ ᱵᱩᱨᱩ ᱠᱚᱢᱤᱴᱤ ᱢᱤᱫ ᱨᱟᱸᱜᱟᱣ ᱨᱮᱞᱤ ᱠᱚ ᱰᱟᱠᱨᱟᱣ ᱟᱠᱟᱫᱼᱟ᱾ ᱱᱚᱣᱟ ᱨᱟᱸᱜᱟᱣ ᱨᱮᱞᱤ ᱨᱮ ᱥᱮᱞᱮᱫ ᱞᱟᱹᱜᱤᱫ ᱫᱤᱥᱚᱢ ᱫᱤᱥᱚᱢ ᱨᱮᱱ ᱟᱭᱢᱟ ᱜᱚᱱᱚᱴᱷᱚᱱ ᱨᱮᱱ ᱦᱚᱲ ᱠᱚ ᱥᱮᱞᱮᱫ ᱞᱮᱱᱟ᱾ ये जो आप लाइव देख रहे हैं, 10/1/2023, मरांग बुरु परासनाथ पहाड़ से जो सरना धर्मावलंबी अपना हक अधिकार के लिए रैली जुलूस ᱢᱤᱴᱤᱝ ᱢᱤᱪᱷᱤᱞ ᱞᱟᱭᱤᱵᱷ ᱨᱮ᱾ सभी को जोहार एवं धन्यवाद। ᱟᱵᱚᱣᱟᱜ, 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 ᱟᱵᱚᱣᱟᱜ᱾ ᱱᱚᱛᱮ ᱦᱤᱡᱩᱜ ᱢᱮᱥᱮ᱾ ᱜᱮ ᱟᱨᱥᱤ ᱢᱤᱰᱤᱭᱟ ᱨᱮᱱᱟᱜ ᱠᱷᱚᱵᱚᱨ ᱠᱚ ᱵᱟᱰᱟᱭ ᱞᱟᱹᱜᱤᱫ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱟᱶᱛᱮ ᱥᱟᱵᱥᱠᱨᱟᱭᱤᱵ ᱠᱟᱜ ᱯᱮ᱾ ᱡᱚᱦᱟᱨ᱾